ᱮᱭᱟ ᱞᱩᱲᱩ, ᱟᱢ ᱢᱟᱹᱡᱷᱤ ᱯᱟᱨᱜᱟᱱᱟᱣᱟᱜ ᱠᱟᱛᱷᱟ ᱟᱢ ᱟᱸᱡᱚᱢ ᱥᱟᱱᱟᱭᱮᱫ ᱢᱮᱭᱟ? ᱢᱟᱹᱡᱷᱤ ᱯᱟᱨᱜᱟᱱᱟᱜ ᱠᱟᱛᱷᱟᱢ ᱟᱢ ᱞᱟᱹᱞᱟᱹᱭ ᱥᱟᱱᱟᱭᱮᱫ ᱢᱮᱭᱟ? ᱢᱟᱹᱡᱷᱤ ᱯᱟᱨᱜᱟᱱᱟ ᱟᱢᱮᱢ ᱵᱩᱡᱷᱟᱹᱣ ᱠᱚᱢ ᱢᱮᱱᱫᱟ? ᱟᱢ ᱡᱮᱢ ᱡᱩᱫᱤ ᱢᱟᱹᱡᱷᱤ ᱯᱟᱨᱜᱟᱱᱟ ᱠᱟᱱᱟ, ᱟᱢ ᱢᱟᱹᱡᱷᱤ ᱯᱟᱨᱜᱟᱱᱟ ᱦᱩᱭ ᱠᱟᱛᱮ ᱪᱮᱫ ᱮᱢ ᱠᱟᱹᱢᱤ ᱟᱠᱟᱫᱟ? ᱟᱢ ᱪᱮᱫ ᱮᱢ ᱠᱟᱹᱢᱤ ᱟᱠᱟᱫᱟ ᱢᱟᱹᱡᱷᱤ ᱯᱟᱨᱜᱟᱱᱟ ᱤᱫᱤ ᱠᱟᱛᱮ? ᱡᱷᱟᱲᱠᱷᱚᱸᱰ᱾ ᱡᱚᱦᱟᱨ ᱜᱮ, ᱛᱮᱦᱮᱧᱟᱜ ᱥᱮᱸᱜᱮᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱟᱨ ᱵᱚᱭᱦᱟ ᱠᱚ, ᱛᱮᱦᱮᱧ ᱟᱯᱮ ᱠᱚ ᱛᱟᱞᱟᱨᱮ ᱟᱨᱦᱚᱸ ᱱᱟᱣᱟ ᱛᱮ ᱦᱮᱡ ᱦᱩᱭᱱᱟ᱾ ᱛᱚ ᱜᱟᱛᱮ ᱟᱨ ᱵᱚᱭᱦᱟ ᱠᱚ, ᱛᱮᱦᱮᱧ ᱟᱯᱮ ᱠᱚ ᱛᱟᱞᱟᱨᱮ ᱱᱚᱝᱠᱟᱱ ᱢᱤᱫᱴᱮᱡ ᱥᱳᱥᱟᱞ ᱢᱤᱰᱤᱭᱟ ᱨᱮ ᱵᱷᱩᱜ ᱮᱫᱟ, ᱡᱟᱦᱟᱸ ᱫᱚ ᱵᱷᱩᱜ ᱵᱷᱩᱞᱤ ᱥᱮᱛᱟ ᱵᱚᱱ ᱢᱮᱛᱟᱣ ᱠᱚᱣᱟ᱾ ᱛᱚ ᱜᱟᱛᱮ ᱟᱨ ᱵᱚᱭᱦᱟ ᱠᱚ, ᱛᱮᱦᱮᱧ ᱟᱯᱮ ᱠᱚ ᱛᱟᱞᱟᱨᱮ ᱱᱤᱭᱟᱹ ᱵᱷᱤᱰᱤᱭᱳ ᱟᱹᱰᱤ ᱤᱢᱯᱚᱨᱴᱮᱱᱴ ᱜᱮᱭᱟ ᱟᱨ ᱱᱚᱝᱠᱟᱱ ᱦᱚᱲ ᱧᱮᱞ ᱩᱨᱩᱢ ᱠᱚ ᱞᱟᱹᱜᱤᱫ ᱞᱟᱹᱠᱛᱤ ᱜᱮᱭᱟ᱾ ᱪᱮᱫᱟᱜ ᱥᱮ ᱱᱚᱝᱠᱟᱱ ᱠᱚ ᱡᱩᱫᱤ ᱱᱚᱝᱠᱟ ᱜᱮᱠᱚ ᱵᱷᱩᱜ ᱤᱫᱤᱭᱟ, ᱢᱮᱱᱠᱷᱟᱱ ᱱᱩᱠᱩ ᱵᱚᱦᱚᱜ ᱨᱮᱦᱚᱸ ᱠᱚ ᱫᱮᱡᱚᱜ ᱜᱮᱭᱟ᱾ ᱛᱚ ᱜᱟᱛᱮ ᱟᱨ ᱵᱚᱭᱦᱟ ᱠᱚ, ᱛᱮᱦᱮᱧ ᱟᱯᱮ ᱛᱟᱞᱟᱨᱤᱧ ᱟᱹᱜᱩᱭᱮᱫᱮ ᱠᱟᱱᱟ ᱡᱟᱦᱟᱸᱭ ᱫᱚ ᱵᱤᱴᱤ ᱰᱤᱡᱤᱴᱟᱞ ᱫᱤᱥᱚᱢ, ᱡᱟᱦᱟᱸ ᱤᱭᱩᱴᱩᱵᱽ ᱪᱮᱱᱮᱞ ᱢᱮᱱᱟᱜ ᱛᱟᱭᱟ᱾ ᱛᱚ ᱜᱟᱛᱮ ᱟᱨ ᱵᱚᱭᱦᱟ ᱠᱚ, ᱟᱯᱮ ᱛᱟᱞᱟᱨᱮ ᱢᱟᱲᱟᱝ ᱨᱮ ᱩᱱᱤᱭᱟᱜ ᱠᱟᱛᱷᱟ ᱢᱤᱫ ᱵᱟᱨ ᱵᱚᱱ ᱟᱸᱡᱚᱢ ᱠᱟᱜ ᱞᱮᱜᱮ, ᱚᱱᱟ ᱛᱟᱭᱚᱢ ᱵᱚᱱ ᱠᱟᱛᱷᱟᱜᱼᱟ᱾ ᱛᱚ ᱴᱷᱤᱠ ᱜᱮᱭᱟ, ᱢᱟ ᱡᱚᱲᱟᱣ ᱨᱮ ᱛᱟᱦᱮᱱ ᱛᱟᱵᱚᱱ ᱯᱮ᱾ ᱢᱤᱫᱴᱟᱝ ᱱᱚᱜᱼᱚᱭ ᱫᱚ ᱵᱷᱟᱨᱚᱛ ᱡᱟᱠᱟᱛ ᱨᱮ ᱪᱟᱹᱞᱩ ᱟᱠᱟᱱ ᱢᱤᱫᱴᱟᱝ ᱮᱡᱮᱱᱰᱟ, ᱢᱮᱱᱫᱚ ᱱᱚᱜᱼᱚᱭ ᱠᱚ ᱞᱟᱹᱭᱮᱫ ᱟᱹᱫᱤᱵᱟᱹᱥᱤ ᱥᱮᱸᱜᱮᱞ ᱚᱵᱷᱤᱡᱟᱱ᱾ ᱛᱮᱦᱮᱧ ᱱᱚᱜᱼᱚ ᱱᱟ ᱞᱟᱹᱞᱟᱹᱭ ᱦᱚᱸ ᱵᱟᱝ ᱠᱚ ᱞᱟᱡᱟᱜ ᱠᱟᱱᱟ ᱱᱩᱠᱩ᱾ ᱛᱚ ᱜᱟᱛᱮ ᱟᱨ ᱵᱚᱭᱦᱟ ᱠᱚᱵᱚᱱ ᱧᱮᱞ ᱠᱮᱫ ᱛᱟᱭᱟ ᱟᱨ ᱵᱚᱱ ᱵᱟᱰᱟᱭ ᱠᱮᱫ ᱛᱟᱭᱟ, ᱡᱟᱦᱟᱸ ᱫᱚ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱢᱤᱫᱴᱮᱡ ᱮᱡᱮᱱᱰᱟᱭ ᱢᱮᱛᱟᱜ ᱠᱟᱱᱟ᱾ ᱛᱟᱦᱞᱮ ᱱᱩᱭ ᱞᱮᱠᱟᱱ ᱵᱚᱠᱟ ᱟᱨ ᱞᱩᱲᱩ ᱫᱚ ᱪᱤᱞᱤ ᱦᱮᱱᱟᱜ ᱠᱚᱣᱟ? ᱛᱚ ᱜᱟᱛᱮ ᱟᱨ ᱵᱚᱭᱦᱟ ᱠᱚ, ᱟᱯᱮ ᱵᱩᱡᱷᱟᱹᱣ ᱯᱮ, ᱱᱩᱭ ᱫᱚ ᱮᱡᱮᱱᱰᱟ ᱫᱚ ᱪᱮᱫ ᱠᱚ ᱢᱮᱛᱟᱜᱼᱟ ᱟᱨ ᱥᱚᱝᱜᱚᱴᱷᱚᱱ ᱨᱮᱱᱟᱜ ᱧᱩᱛᱩᱢ ᱪᱮᱫ ᱠᱚ ᱢᱮᱛᱟᱜᱼᱟ, ᱚᱱᱟ ᱵᱟᱰᱟᱭ ᱜᱮ ᱵᱟᱹᱱᱩᱜ ᱛᱟᱭᱟ ᱟᱨ ᱱᱩᱭᱮ ᱵᱷᱩᱵᱩᱜ ᱠᱟᱱᱟ ᱱᱚᱣᱟ ᱥᱳᱥᱟᱞ ᱢᱤᱰᱤᱭᱟ ᱛᱟᱞᱟᱨᱮ᱾ ᱛᱚ ᱮᱡᱮᱱᱰᱟ ᱫᱚ ᱪᱮᱫ ᱠᱟᱱᱟ ᱟᱨ ᱥᱚᱝᱜᱚᱴᱷᱚᱱ ᱨᱮᱱᱟᱜ ᱧᱩᱛᱩᱢ ᱫᱚ ᱪᱮᱫ ᱠᱟᱱᱟ, ᱚᱱᱟ ᱵᱟᱰᱟᱭ ᱟᱨ ᱵᱩᱡᱷᱟᱹᱣ ᱜᱮ ᱵᱟᱹᱱᱩᱜ ᱛᱟᱭᱟ᱾ ᱱᱩᱭ ᱟᱡ ᱠᱟᱱ ᱜᱮᱭᱟᱭ ᱢᱤᱫᱴᱮᱡ ᱥᱮᱛᱟ, ᱡᱟᱦᱟᱸᱭ ᱫᱚ ᱵᱷᱩᱵᱩᱜ ᱞᱮᱠᱟᱱ ᱥᱮᱛᱟ᱾ ᱚᱱᱟ ᱠᱷᱟᱹᱛᱤᱨ ᱛᱮᱜᱮ ᱡᱟᱦᱟᱸᱭ ᱵᱟᱠᱚ ᱢᱮᱱᱟ, ᱡᱟᱦᱟᱸᱭ ᱥᱮᱫ ᱠᱟᱹᱴᱩᱵ ᱮᱢ ᱩᱫᱩᱜ ᱠᱷᱟᱡ, ᱢᱟᱲᱟᱝ ᱟᱢ ᱩᱭᱦᱟᱹᱨᱚᱜ ᱢᱮ, ᱟᱢ ᱥᱮᱫ ᱯᱩᱱᱭᱟ ᱠᱟᱹᱴᱩᱵ ᱩᱫᱩᱜ ᱦᱮᱱᱟᱜᱼᱟ᱾ ᱛᱚ ᱜᱟᱛᱮ ᱟᱨ ᱵᱚᱭᱦᱟ ᱠᱚ, ᱟᱯᱮ ᱱᱚᱝᱠᱟᱱ ᱠᱚ ᱧᱮᱞ ᱩᱨᱩᱢ ᱠᱚᱯᱮ, ᱱᱩᱠᱩ ᱫᱚᱠᱚ ᱱᱚᱝᱠᱟ ᱛᱮᱜᱮ ᱥᱚᱝᱜᱚᱴᱷᱚᱱ ᱟᱨ ᱥᱮ ᱱᱚᱝᱠᱟ ᱛᱮᱜᱮ ᱥᱚᱝᱜᱚᱴᱷᱚᱱ ᱨᱮ ᱡᱟᱦᱟᱸ ᱫᱟᱲᱮ ᱠᱷᱚᱢᱚᱛᱟ ᱛᱟᱦᱮᱱᱟ, ᱱᱚᱝᱠᱟᱱ ᱦᱚᱲ ᱜᱮᱠᱚ ᱨᱟᱹᱯᱩᱫᱟ᱾ ᱛᱚ ᱴᱷᱤᱠ ᱜᱮᱭᱟ, ᱱᱚᱝᱠᱟᱱ ᱦᱚᱲ ᱧᱮᱞ ᱩᱨᱩᱢ ᱛᱮ ᱞᱟᱹᱠᱛᱤ ᱦᱮᱱᱟᱜᱼᱟ ᱟᱵᱚᱣᱟᱜ, ᱪᱮᱫᱟᱜ ᱥᱮ ᱱᱚᱝᱠᱟᱱ ᱦᱚᱲ ᱜᱮ ᱟᱵᱚ ᱠᱚ 1979 ᱥᱟᱞ ᱠᱷᱚᱡ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱞᱟᱲᱟᱣᱱᱟᱭ ᱮᱢ ᱟᱠᱟᱫ, ᱚᱱᱟ ᱞᱮᱠᱟ ᱛᱮᱜᱮ ᱱᱚᱝᱠᱟᱱ ᱦᱚᱲ ᱠᱷᱟᱹᱛᱤᱨ ᱛᱮᱜᱮ ᱛᱤᱦᱤᱧ ᱫᱷᱟᱹᱵᱤᱡ ᱛᱮ ᱟᱵᱚᱣᱟᱜ ᱥᱟᱱᱛᱟᱞᱤᱭᱟᱜ ᱡᱟᱦᱟᱸ ᱠᱚ ᱫᱷᱚᱨᱚᱢ ᱨᱮᱱᱟᱜ ᱡᱟᱹᱛᱤ ᱡᱩᱲᱩ, ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱨᱮᱱᱟᱜ ᱡᱟᱹᱛᱤ ᱡᱩᱲᱩ ᱵᱟᱝ ᱵᱚᱱ ᱧᱟᱢ ᱫᱟᱲᱮ ᱠᱟᱣᱫᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱠᱩᱨᱩᱢᱩᱴᱩ ᱟᱠᱟᱫ ᱠᱷᱟᱹᱛᱤᱨ ᱛᱮ ᱟᱵᱚ ᱫᱟᱲᱮᱜ ᱛᱮᱵᱚᱱ ᱵᱟᱫᱽᱫᱷᱚᱜ ᱠᱟᱱᱟ ᱟᱨ ᱫᱟᱲᱮ ᱠᱟᱛᱮᱫ ᱵᱚᱱ ᱢᱮᱱᱟᱜ ᱵᱚᱱᱟ ᱥᱟᱱᱟᱢ ᱞᱮᱠᱟᱱ ᱡᱟᱭᱜᱟ ᱠᱷᱚᱡ᱾ ᱪᱮᱫᱟᱜ ᱥᱮ ᱱᱩᱭ ᱡᱟᱦᱟᱸᱭ ᱞᱟᱹᱞᱟᱹᱭ ᱠᱟᱱ, ᱱᱩᱭ ᱵᱷᱩᱜ ᱵᱷᱩᱞᱤ ᱥᱮᱛᱟ, ᱫᱮᱞᱟ ᱵᱚᱱ ᱟᱸᱡᱚᱢ ᱞᱮᱛᱟᱭ ᱜᱮ ᱵᱟᱨ ᱠᱟᱛᱷᱟ ᱠᱚ᱾ ᱪᱮᱫᱟᱜ ᱥᱮ ᱱᱩᱭ ᱫᱚ ᱟᱹᱰᱤ ᱞᱮᱠᱟᱱ ᱟᱭᱢᱟ ᱡᱟᱭᱜᱟ ᱨᱮᱱᱟᱜ ᱴᱚᱴᱷᱟ ᱨᱮᱱᱟᱜ ᱱᱚᱝᱠᱟᱭ ᱦᱟᱹᱨ ᱡᱟᱣᱨᱟ ᱜᱩᱴᱭᱟᱹ ᱡᱟᱣᱨᱟ ᱠᱟᱛᱮ ᱞᱟᱹᱞᱟᱹᱭ ᱠᱟᱱᱟ ᱛᱮ ᱚᱱᱟ ᱠᱚ ᱨᱮᱱᱟᱜ ᱩᱲᱤ ᱚᱲᱯᱟᱜ ᱡᱚᱵᱟᱵ ᱵᱚᱱ ᱮᱢᱟᱣᱟᱭ ᱞᱟᱹᱜᱤᱫ, ᱤᱱᱟᱹ ᱛᱟᱭᱚᱢ ᱵᱚᱱ ᱠᱟᱛᱷᱟᱜᱼᱟ᱾ ᱛᱚ ᱴᱷᱤᱠ ᱜᱮᱭᱟ, ᱡᱚᱲᱟᱣ ᱨᱮ ᱛᱟᱦᱮᱱ ᱛᱟᱵᱚᱱ ᱯᱮ ᱥᱟᱱᱟᱢ ᱵᱚᱭᱦᱟ ᱟᱨ ᱜᱟᱛᱮ ᱠᱚ᱾ ᱥᱟᱞᱠᱷᱟᱱ ᱡᱟᱦᱟᱸᱭ ᱠᱟᱹᱢᱤ ᱟᱠᱟᱫ ᱥᱟᱱᱛᱟᱲ ᱥᱚᱢᱟᱡᱽ ᱛᱟᱦᱮᱱ ᱛᱩᱞᱩᱡ, ᱛᱮᱦᱮᱧ ᱢᱩᱸᱰᱟᱹ ᱥᱟᱞᱟᱜ ᱮ ᱵᱟᱯᱞᱟᱭᱮᱱᱟ, ᱛᱮᱦᱮᱧ ᱞᱟᱲᱠᱟ᱾ ᱮᱭᱟ ᱞᱩᱲᱩ ᱵᱷᱩᱜ, ᱚᱠᱚᱭ ᱚᱠᱚᱭ ᱥᱟᱞᱟᱜ ᱮ ᱵᱟᱯᱞᱟᱭᱮᱱᱟ, ᱚᱠᱚᱭ ᱚᱠᱚᱭᱮ ᱵᱟᱯᱞᱟ ᱠᱮᱫᱮᱭᱟ, ᱚᱠᱚᱭ ᱚᱠᱚᱭ ᱴᱷᱮᱡ ᱮ ᱡᱟᱶᱟᱭᱮᱱᱟ, ᱚᱱᱟ ᱤᱫᱤ ᱠᱟᱛᱮ ᱫᱚ ᱟᱢᱟᱜ ᱫᱚ ᱪᱮᱫ ᱢᱟᱛᱷᱟ ᱜᱷᱟᱢᱟᱣ ᱫᱚ? ᱟᱢ ᱪᱤᱱᱛᱟᱹᱭ ᱢᱮ, ᱡᱟᱦᱟᱸ ᱫᱚ ᱵᱟᱝᱞᱟᱫᱮᱥ ᱠᱷᱚᱡ ᱦᱮᱡ ᱨᱳᱦᱤᱝᱜᱟ ᱥᱟᱱᱛᱟᱞ ᱯᱟᱨᱜᱟᱱᱟ ᱨᱮᱱ ᱡᱟᱦᱟᱸ ᱛᱤᱱᱟᱹᱜ ᱠᱩᱲᱤ ᱜᱤᱫᱽᱨᱟᱹ ᱛᱤᱨᱞᱟᱹ ᱦᱚᱯᱚᱱ ᱠᱚ ᱡᱟᱶᱟᱭ ᱟᱠᱟᱱ, ᱟᱢ ᱩᱱᱠᱩᱢ ᱟᱴᱠᱟᱣ ᱫᱟᱲᱮ ᱟᱠᱟᱫ ᱠᱚᱣᱟ? ᱟᱢ ᱚᱱᱟᱢ ᱟᱴᱠᱟᱣ ᱫᱟᱲᱮ ᱟᱠᱟᱫᱟ ᱡᱮ ᱢᱤᱫᱴᱮᱡ ᱟᱹᱫᱤᱵᱟᱹᱥᱤ ᱟᱨ ᱢᱤᱫᱴᱮᱡ ᱟᱹᱫᱤᱵᱟᱹᱥᱤ ᱥᱚᱸᱜᱮ ᱵᱟᱯᱞᱟ ᱟᱠᱟᱱ ᱛᱮ ᱚᱱᱟ ᱞᱟᱹᱜᱤᱫ ᱛᱮ ᱡᱮ ᱟᱢᱟᱜ ᱩᱱᱟᱹᱜ ᱫᱚ ᱞᱟᱡ ᱦᱟᱹᱥᱩ ᱟᱨ ᱵᱚᱦᱚᱜ ᱦᱟᱹᱥᱩ ᱫᱚ? ᱢᱮᱱᱠᱷᱟᱱ ᱟᱢ ᱨᱳᱦᱤᱝᱜᱟ ᱢᱩᱥᱞᱟᱹ ᱦᱮᱡ ᱠᱟᱛᱮ ᱡᱮ ᱟᱢᱨᱮᱱ ᱥᱟᱱᱛᱟᱲ ᱠᱩᱲᱤ ᱜᱤᱫᱽᱨᱟᱹ ᱠᱚ ᱵᱟᱯᱞᱟ ᱟᱠᱟᱫ ᱠᱚ, ᱚᱱᱟ ᱟᱢ ᱚᱠᱟᱨᱮᱢ ᱟᱴᱠᱟᱣ ᱟᱠᱟᱫᱟ? ᱚᱱᱟ ᱞᱟᱹᱭ ᱢᱮ᱾ ᱪᱩᱛᱤᱭᱟᱹ ᱞᱮᱠᱟ ᱪᱮᱫᱟᱜ ᱮᱢ ᱜᱟᱞᱢᱟᱨᱟᱜ ᱠᱟᱱᱟ? ᱥᱟᱱᱛᱟᱲ ᱯᱟᱨᱜᱟᱱᱟ ᱨᱮ ᱯᱨᱟᱭ 50% ᱠᱩᱲᱤ ᱜᱤᱫᱽᱨᱟᱹ ᱩᱱᱠᱩ ᱨᱳᱦᱤᱝᱜᱟ ᱢᱩᱥᱞᱟᱹ ᱴᱷᱮᱡ ᱠᱚ ᱡᱟᱶᱟᱭ ᱠᱟᱱᱟ᱾ ᱟᱢ ᱩᱱᱠᱩᱢ ᱟᱴᱠᱟᱣ ᱫᱟᱲᱮ ᱟᱠᱟᱫ ᱠᱚᱣᱟ? ᱚᱱᱟ ᱫᱚ ᱚᱠᱟᱨᱮᱢ ᱟᱴᱠᱟᱣ ᱫᱟᱲᱮ ᱟᱠᱟᱫᱟ? ᱟᱢ ᱫᱚ ᱢᱤᱫᱴᱮᱡ ᱜᱮ ᱱᱚᱣᱟ ᱠᱟᱛᱷᱟᱢ ᱧᱮᱞ ᱧᱟᱢ ᱮᱫᱟ ᱡᱮ ᱢᱤᱫᱴᱮᱡ ᱟᱹᱫᱤᱵᱟᱹᱥᱤ ᱟᱨ ᱢᱤᱫᱴᱮᱡ ᱟᱹᱫᱤᱵᱟᱹᱥᱤ, ᱢᱤᱫᱴᱮᱡ ᱥᱟᱱᱛᱟᱲ ᱛᱟᱞᱟᱨᱮ 12 ᱜᱚᱴᱟᱝ ᱡᱟᱹᱛᱤ ᱦᱮᱱᱟᱜᱼᱟ, ᱚᱱᱟ ᱥᱟᱶᱛᱮ ᱟᱨᱦᱚᱸ ᱢᱮᱱᱟᱵᱚᱱ ᱱᱤᱭᱟᱹ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤᱭᱟᱜ ᱠᱮᱴᱟᱜᱚᱨᱤ 750ᱴᱤ ᱦᱮᱱᱟᱜᱼᱟ, 750 ᱟᱹᱫᱤᱵᱟᱹᱥᱤ ᱠᱮᱴᱟᱜᱚᱨᱤ ᱨᱮ 750 ᱵᱟᱨᱦᱮ ᱨᱮ ᱟᱵᱚᱨᱮᱱ ᱠᱩᱲᱤ ᱜᱤᱫᱽᱨᱟᱹ ᱯᱮ ᱱᱩᱠᱩ ᱯᱮ ᱴᱷᱟᱶ ᱦᱚᱪᱚ ᱟᱠᱟᱫ ᱠᱚᱣᱟ ᱥᱮᱠᱚ ᱡᱟᱶᱟᱭ ᱠᱟᱱᱟ, ᱪᱮᱠᱟᱛᱮ? ᱩᱱᱠᱩ ᱪᱮᱫᱟᱜ ᱵᱟᱢ ᱟᱴᱠᱟᱣ ᱫᱟᱲᱮ ᱟᱠᱟᱫ ᱠᱚᱣᱟ? ᱡᱟᱦᱟᱸ ᱫᱚ ᱟᱵᱚ 750 ᱡᱟᱹᱛᱤ ᱜᱳᱥᱴᱤ ᱠᱷᱚᱱ ᱦᱚᱸ ᱵᱟᱨᱦᱮ ᱠᱟᱱᱟ ᱠᱚ ᱩᱱᱠᱩ ᱫᱚ, ᱩᱱᱠᱩ ᱚᱠᱟᱨᱮᱢ ᱟᱴᱠᱟᱣ ᱟᱠᱟᱫ ᱠᱚᱣᱟ? ᱚᱱᱟ ᱞᱟᱹᱭ ᱢᱮ ᱟᱢ᱾ ᱪᱮᱫ ᱮᱢ ᱞᱟᱹᱞᱟᱹᱭ ᱠᱟᱱᱟ ᱱᱚᱣᱟ ᱡᱮ, ᱟᱨ ᱱᱚᱣᱟ ᱢᱟ ᱟᱹᱫᱤᱵᱟᱹᱥᱤ ᱟᱹᱫᱤᱵᱟᱹᱥᱤ ᱵᱷᱤᱛᱨᱤ ᱨᱮᱠᱚ ᱵᱟᱯᱞᱟ ᱟᱠᱟᱱ, ᱟᱢ ᱫᱚ ᱪᱮᱫ ᱞᱮᱠᱟ ᱱᱚᱣᱟ ᱫᱚ ᱠᱟᱛᱷᱟ ᱫᱚᱢ ᱞᱟᱹᱭ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱚ ᱱᱮᱛᱟ ᱩᱱᱤ ᱱᱤᱭᱟᱹ ᱠᱮᱴᱟᱜᱚᱨᱤ ᱨᱮᱱ ᱦᱚᱲ ᱦᱩᱭ ᱠᱟᱛᱮ ᱦᱟᱱᱟ ᱠᱮᱴᱟᱜᱚᱨᱤ ᱥᱚᱸᱜᱮ, ᱚᱱᱟ ᱫᱚ ᱵᱟᱝ ᱦᱩᱭ ᱫᱟᱲᱮ ᱠᱟᱫᱟ᱾ ᱪᱮᱫᱟᱜ ᱥᱮ ᱟᱢ ᱵᱟᱰᱟᱭ ᱟᱨ ᱵᱩᱡᱷᱟᱹᱣ ᱜᱮ ᱵᱟᱹᱱᱩᱜ ᱛᱟᱢᱟ᱾ ᱚᱱᱟ ᱞᱟᱹᱜᱤᱫ ᱛᱮ ᱟᱯᱮ ᱱᱤᱛ ᱫᱷᱟᱹᱵᱤᱡ ᱛᱮᱯᱮ ᱚᱨ ᱚᱯᱚᱨ, ᱱᱤᱛ ᱫᱷᱟᱹᱵᱤᱡ ᱛᱮ ᱫᱷᱚᱨᱚᱢ ᱱᱤᱭᱮ ᱛᱮᱦᱚᱸ ᱯᱮ ᱚᱨ ᱚᱯᱚᱨᱚᱜ ᱠᱟᱱᱟ, ᱟᱨ ᱟᱹᱫᱤᱵᱟᱹᱥᱤ ᱤᱫᱤ ᱠᱟᱛᱮ ᱦᱚᱸᱯᱮ ᱚᱨ ᱚᱯᱚᱨᱚᱜ ᱠᱟᱱᱟ ᱡᱮ ᱟᱞᱮ ᱫᱚᱞᱮ ᱱᱩᱭ ᱠᱟᱱᱟ, ᱟᱞᱮ ᱫᱚᱞᱮ ᱦᱟᱹᱱᱤ ᱠᱟᱱᱟ, ᱟᱞᱮ ᱫᱚᱞᱮ ᱦᱟᱹᱱᱤ ᱠᱟᱱᱟ᱾ ᱟᱯᱮᱭᱟᱜ ᱵᱟᱰᱟᱭ ᱟᱨ ᱵᱩᱡᱷᱟᱹᱣ ᱜᱮ ᱵᱟᱹᱱᱩᱜ ᱛᱟᱯᱮᱭᱟ᱾ ᱪᱮᱫᱟᱜ ᱥᱮ ᱟᱯᱮ ᱵᱚᱦᱚᱜ ᱦᱟᱛᱟᱝ ᱨᱮ ᱚᱱᱟ ᱵᱟᱹᱭᱥᱟᱹᱣ ᱜᱮ ᱵᱚᱞᱚ ᱜᱮ ᱵᱟᱝ ᱵᱚᱞᱚ ᱟᱠᱟᱫ ᱯᱮᱭᱟ ᱡᱮ ᱟᱯᱮ ᱫᱚᱯᱮ ᱚᱠᱚᱭ ᱠᱟᱱᱟ ᱢᱮᱱᱛᱮ᱾ ᱟᱢ ᱱᱚᱣᱟ ᱠᱟᱛᱷᱟ ᱛᱤᱥ ᱦᱚᱸ ᱯᱨᱚᱥᱱᱚᱢ ᱨᱟᱠᱟᱵ ᱠᱟᱫᱟ ᱡᱮ ᱨᱳᱦᱤᱝᱜᱟ ᱢᱩᱥᱞᱟᱹ ᱦᱮᱡ ᱠᱟᱛᱮ ᱟᱵᱚᱨᱮᱱ ᱥᱟᱱᱛᱟᱲ ᱠᱩᱲᱤ ᱜᱤᱫᱽᱨᱟᱹ ᱠᱚ ᱵᱟᱯᱞᱟ ᱟᱠᱟᱫ ᱠᱚ, ᱟᱵᱚᱣᱟᱜ ᱡᱟᱭᱜᱟ ᱡᱩᱢᱤ ᱦᱟᱥᱟ ᱰᱤᱸᱰᱟᱹ ᱠᱚ ᱨᱮᱡ ᱪᱟᱵᱟ ᱟᱠᱟᱫ ᱵᱚᱱ, ᱚᱱᱟ ᱤᱫᱤ ᱠᱟᱛᱮ ᱛᱤᱱᱟᱹᱜ ᱮᱢ ᱨᱚᱲ ᱟᱠᱟᱫᱟ? ᱚᱱᱟ ᱤᱫᱤ ᱠᱟᱛᱮ ᱛᱤᱱᱟᱹᱜ ᱮᱢ ᱯᱨᱚᱛᱤᱵᱟᱫ ᱟᱠᱟᱫᱟ? ᱪᱮᱫᱟᱜ ᱥᱮ ᱟᱵᱚᱣᱟᱜ ᱨᱤᱡᱟᱨᱵᱷ ᱥᱤᱴ, ᱡᱟᱦᱟᱸ ᱯᱚᱧᱪᱟᱭᱮᱛ ᱨᱮᱱ ᱢᱮᱢᱵᱟᱨ, ᱯᱨᱚᱫᱷᱟᱱ ᱥᱮ ᱟᱨᱦᱚᱸ ᱡᱟᱦᱟᱸᱭ ᱡᱮᱞᱟ ᱯᱚᱨᱤᱥᱚᱫ ᱠᱚ ᱦᱩᱭᱩᱜᱚᱜ, ᱱᱩᱠᱩ ᱥᱟᱱᱟᱢ ᱚᱱᱟ ᱟᱵᱚᱨᱮᱱ ᱥᱟᱱᱛᱟᱲ ᱠᱩᱲᱤ ᱜᱤᱫᱽᱨᱟᱹ ᱵᱟᱯᱞᱟ ᱠᱟᱛᱮ ᱚᱱᱟ ᱠᱚ ᱡᱟᱭᱜᱟ ᱨᱮᱠᱚ, ᱟᱢ ᱧᱮᱞ ᱢᱮ, ᱩᱱᱠᱩ ᱥᱟᱱᱟᱢ ᱠᱚ ᱛᱤᱸᱜᱩ ᱪᱟᱵᱟ ᱟᱠᱟᱫ ᱠᱚᱣᱟ ᱚᱱᱟ ᱠᱚ ᱡᱟᱭᱜᱟ ᱨᱮ, ᱟᱨ ᱩᱱᱠᱩ ᱛᱟᱭᱚᱢ ᱨᱮ ᱛᱟᱦᱮᱸ ᱠᱟᱛᱮ ᱠᱚ ᱞᱟᱹᱲᱦᱟᱹᱭ ᱦᱚᱪᱚᱭᱮᱫ ᱠᱚᱣᱟ ᱩᱱᱠᱩ ᱟᱵᱚᱨᱮᱱ ᱥᱟᱱᱛᱟᱲ ᱠᱩᱲᱤ ᱜᱤᱫᱽᱨᱟᱹ ᱜᱮ᱾ ᱚᱱᱟ ᱟᱢ ᱵᱷᱟᱹᱜᱤ ᱥᱟᱺᱦᱤᱡ ᱧᱮᱞ ᱢᱮ, ᱥᱟᱱᱛᱟᱲ ᱯᱟᱨᱜᱟᱱᱟ ᱨᱮ ᱧᱮᱞ ᱢᱮ, ᱟᱢ ᱵᱟᱡᱟᱨ ᱥᱟᱦᱟᱨ ᱨᱮ ᱥᱟᱱᱟᱢ ᱮᱴᱟᱜ ᱠᱚᱣᱟᱜ ᱥᱟᱱᱛᱟᱲᱟᱜ ᱡᱟᱭᱜᱟ ᱨᱮᱜᱮ ᱦᱩᱭ ᱠᱟᱛᱮ ᱮᱴᱟᱜ ᱠᱚ ᱦᱮᱡ ᱠᱟᱛᱮ ᱠᱚ ᱵᱟᱥᱟᱣ ᱠᱟᱱᱟ, ᱚᱱᱟ ᱛᱤᱱᱟᱹᱜ ᱫᱤᱱᱮᱢ ᱟᱴᱠᱟᱣ ᱫᱟᱲᱮ ᱟᱠᱟᱫ ᱠᱚᱣᱟ? ᱚᱱᱟ ᱟᱢ ᱞᱟᱹᱭ ᱢᱮ᱾ ᱪᱮᱫ ᱮᱢ ᱞᱟᱹᱞᱟᱹᱭ ᱠᱟᱱᱟ ᱦᱟᱱᱟ ᱱᱤᱭᱟᱹ ᱠᱟᱛᱷᱟ ᱫᱚ? ᱡᱟᱦᱟᱸᱭ ᱟᱹᱭᱩᱨᱤᱭᱟᱹ ᱥᱚᱢᱟᱡᱽ ᱥᱟᱶᱛᱟ ᱞᱟᱹᱜᱤᱫ ᱡᱩᱫᱤ ᱱᱟᱯᱟᱭ ᱵᱷᱟᱞᱟᱭᱮ ᱠᱟᱹᱢᱤᱭᱮᱫ ᱠᱟᱱ ᱠᱷᱟᱡ, ᱩᱱᱤ ᱯᱤᱪᱷᱚᱱ ᱨᱮᱫᱚ ᱪᱮᱫᱟᱜ ᱟᱢ ᱫᱚ ᱩᱱᱟᱹᱜ ᱜᱩᱭᱩᱨ ᱜᱩᱭᱩᱨ ᱟᱨ ᱠᱷᱩᱭᱩᱨ ᱠᱷᱩᱭᱩᱨ ᱫᱚ? ᱟᱢ ᱫᱚ ᱪᱮᱫᱟᱜ ᱵᱟᱢ ᱠᱟᱹᱢᱤ ᱫᱟᱲᱮᱭᱟᱜ ᱠᱟᱱᱟ? ᱟᱢ ᱦᱚᱸ ᱠᱟᱹᱢᱤ ᱢᱮ, ᱟᱢ ᱦᱚᱸ ᱧᱩᱛᱩᱢ ᱫᱮᱠᱷᱟᱣ ᱛᱟᱢ ᱱᱤᱭᱟᱹ ᱵᱷᱟᱨᱚᱛ ᱫᱤᱥᱚᱢ ᱨᱮ᱾ ᱟᱢ ᱦᱚᱸ ᱟᱨ ᱱᱩᱠᱩ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱚ ᱱᱮᱛᱟ ᱦᱮᱱᱟᱭᱟ, ᱱᱩᱭ ᱠᱷᱚᱱ ᱦᱚᱸ ᱡᱟᱹᱥᱛᱤ ᱠᱟᱹᱢᱤ ᱢᱮ, ᱵᱟᱹᱲᱛᱤ ᱠᱟᱹᱢᱤ ᱢᱮ᱾ ᱟᱢ ᱞᱮ ᱢᱟᱱᱟᱣ ᱢᱮᱭᱟ ᱟᱨ ᱟᱢ ᱜᱮ ᱞᱤᱰᱟᱨ ᱞᱮ ᱢᱚᱱᱮ ᱢᱮᱭᱟ, ᱢᱟ ᱟᱢ ᱠᱟᱹᱢᱤ ᱢᱮ᱾ ᱠᱷᱟᱹᱞᱤ ᱥᱳᱥᱟᱞ ᱢᱤᱰᱤᱭᱟ ᱨᱮ ᱦᱮᱡ ᱠᱟᱛᱮ ᱵᱷᱩ ᱟᱨ ᱥᱳᱥᱟᱞ ᱢᱤᱰᱤᱭᱟ ᱨᱮ ᱦᱮᱡ ᱠᱟᱛᱮ ᱠᱷᱟᱹᱞᱤ ᱩᱞᱴᱟᱹ ᱥᱤᱫᱷᱟᱹ ᱦᱚᱲ ᱵᱩᱡᱷᱟᱹᱣ ᱠᱚᱫᱚ ᱟᱞᱚᱢ ᱠᱟᱹᱢᱤᱭᱟ᱾ ᱪᱮᱫᱟᱜ ᱥᱮ ᱱᱚᱣᱟ ᱠᱷᱟᱹᱛᱤᱨ ᱛᱮ ᱟᱢᱟᱜ ᱥᱚᱢᱟᱡᱽ ᱟᱢ ᱜᱮᱢ ᱵᱟᱹᱲᱤᱡ ᱫᱟ, ᱟᱢᱟᱜ ᱥᱚᱢᱟᱡᱽ ᱨᱮᱱ ᱟᱢ ᱠᱟᱱ ᱜᱮᱭᱟᱢ ᱡᱚᱛᱚ ᱠᱷᱚᱡ ᱞᱟᱹᱴᱩ ᱵᱟᱹᱭᱨᱤ᱾ ᱱᱚᱣᱟ ᱢᱚᱱᱮᱭ ᱢᱮ ᱟᱢ᱾ ᱡᱟᱦᱟᱸᱭ ᱵᱤᱴᱤᱟᱨ ᱰᱤᱡᱤᱴᱟᱞ ᱫᱤᱥᱚᱢ, ᱡᱟᱦᱟᱸᱭ ᱫᱚ ᱤᱭᱩᱴᱩᱵᱽ ᱪᱮᱱᱮᱞ ᱠᱟᱱ ᱛᱟᱢᱟ, ᱟᱢᱤᱧ ᱢᱮᱛᱟᱜ ᱢᱮᱭᱟ, ᱱᱚᱣᱟ ᱵᱷᱟᱹᱜᱤ ᱥᱟᱺᱦᱤᱡ ᱵᱟᱰᱟᱭ ᱠᱟᱜ ᱢᱮ ᱟᱨ ᱵᱩᱡᱷᱟᱹᱣ ᱠᱟᱜ ᱢᱮ᱾ ᱛᱮᱦᱮᱧ ᱟᱹᱫᱤᱵᱟᱹᱥᱤᱭᱟᱜ ᱫᱚ ᱵᱤᱪᱟᱹᱨᱚᱜᱼᱟ ᱚᱠᱟᱨᱮ? ᱚᱱᱟ ᱫᱚ ᱯᱟᱨᱜᱟᱱᱟ ᱵᱟᱵᱟ ᱠᱚ ᱴᱷᱤᱠ ᱥᱟᱺᱦᱤᱡ ᱠᱚ ᱵᱟᱲᱟᱭᱟ᱾ ᱟᱨ ᱱᱩᱠᱩ ᱥᱮᱸᱜᱮᱞ ᱚᱵᱷᱤᱡᱟᱱ ᱨᱮᱱᱟᱜ ᱵᱤᱪᱟᱹᱨᱚᱜᱼᱟ ᱚᱠᱟᱨᱮ? ᱛᱚ ᱱᱩᱱᱟᱹᱜ ᱜᱟᱱ ᱡᱮ ᱯᱨᱚᱥᱱᱚᱭ ᱨᱟᱠᱟᱵᱮᱫ ᱠᱟᱱ ᱱᱩᱭ, ᱡᱟᱦᱟᱸ ᱫᱚ ᱱᱩᱭ ᱵᱤᱴᱤ ᱰᱤᱡᱤᱴᱟᱞ ᱫᱤᱥᱚᱢ, ᱛᱚ ᱤᱧ ᱩᱱᱤ ᱠᱩᱞᱤ ᱥᱟᱱᱟᱭᱮᱫᱤᱧ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱᱮ ᱠᱟᱹᱢᱤᱭᱮᱫ ᱠᱟᱱᱛᱮ ᱟᱢᱟᱜ ᱞᱟᱡ ᱦᱟᱹᱥᱩ, ᱵᱚᱦᱚᱜ ᱦᱟᱹᱥᱩ ᱟᱢᱮᱢ ᱟᱹᱭᱠᱟᱹᱣ ᱮᱫᱟ, ᱛᱟᱦᱞᱮ ᱟᱢ ᱱᱚᱣᱟ ᱞᱟᱹᱭ ᱢᱮ, ᱥᱤᱫᱩ ᱠᱟᱹᱱᱦᱩ ᱦᱩᱞ ᱫᱤᱵᱚᱥ ᱨᱮ ᱪᱮᱫᱟᱜ ᱮᱥᱯᱤ ᱠᱚᱞᱮᱡᱽ ᱨᱮ ᱛᱩᱢᱫᱟᱜ ᱴᱟᱢᱟᱠ ᱰᱤᱡᱮ ᱰᱤᱥᱠᱳ ᱟᱛᱮ ᱪᱮᱫᱟᱜ ᱠᱚ ᱮᱱᱮᱡᱚᱜ ᱠᱟᱱᱟ? ᱪᱮᱫᱟᱜ ᱪᱷᱟᱹᱯᱨᱤ ᱠᱚ ᱮᱱᱮᱡᱚᱜ ᱠᱟᱱᱟ? ᱚᱱᱟ ᱟᱢ ᱞᱟᱹᱭ ᱢᱮ᱾ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟᱭ ᱵᱤᱨᱩᱫᱷᱮᱫ ᱠᱟᱱᱛᱮ ᱟᱢ ᱚᱠᱟ ᱴᱷᱮᱱ ᱞᱟᱡ ᱦᱟᱹᱥᱩ ᱵᱚᱦᱚᱜ ᱦᱟᱹᱥᱩᱢ ᱟᱹᱭᱠᱟᱹᱣ ᱮᱫᱟ? ᱟᱢ ᱞᱟᱹᱭ ᱢᱮ᱾ ᱪᱮᱫᱟᱜ ᱡᱟᱦᱟᱸ ᱫᱚ ᱜᱤᱨᱤᱰᱤ ᱡᱮᱞᱟ ᱨᱮ ᱢᱮᱱᱟᱜ ᱢᱟᱨᱟᱝ ᱵᱩᱨᱩ ᱡᱩᱜᱽ ᱡᱟᱦᱮᱨ ᱧᱩᱛᱩᱢ ᱨᱮ ᱪᱮᱫᱟᱜ ᱚᱸᱰᱮ ᱡᱮᱱ ᱫᱷᱚᱨᱚᱢ ᱨᱮᱱ ᱦᱚᱲ ᱯᱮ ᱵᱟᱥᱟ ᱦᱚᱪᱚ ᱠᱮᱫ ᱠᱚᱣᱟ? ᱪᱮᱫᱟᱜ ᱠᱚ ᱵᱟᱥᱟᱭᱮᱱᱟ? ᱪᱮᱫᱟᱜ ᱱᱤᱛᱚᱜ ᱠᱚ, ᱚᱸᱰᱮᱱᱤᱡ ᱥᱚᱨᱠᱟᱨ ᱪᱮᱫᱟᱜ ᱱᱤᱛᱚᱜ ᱚᱸᱰᱮ ᱡᱮᱱ ᱫᱷᱚᱨᱚᱢ ᱨᱮᱱ ᱦᱚᱲ ᱢᱟᱱᱚᱛ ᱮ ᱮᱢᱟᱣᱟᱠᱚ ᱠᱟᱱᱟ? ᱚᱱᱟ ᱟᱢ ᱞᱟᱹᱭ ᱢᱮ᱾ ᱪᱮᱫᱟᱜ ᱞᱩᱜᱩ ᱵᱩᱨᱩ ᱨᱮ ᱧᱤᱫᱟᱹ ᱧᱩᱛ ᱡᱟᱦᱟᱸ ᱪᱟᱞᱟᱣ ᱠᱟᱛᱮ ᱚᱸᱰᱮ ᱦᱤᱱᱫᱩ ᱠᱚᱨᱮᱱ ᱡᱟᱦᱟᱸᱭ ᱦᱚᱱᱩᱢᱟᱱ ᱠᱚ ᱵᱟᱥᱟᱣ ᱠᱟᱫᱮ ᱢᱩᱨᱛᱤ ᱠᱚ ᱵᱮᱱᱟᱣ ᱠᱟᱫ, ᱪᱮᱫᱟᱜ ᱚᱱᱟ ᱵᱟᱯᱮ ᱨᱩᱠᱟᱹᱣ ᱠᱟᱫᱟ? ᱪᱮᱫᱟᱜ ᱵᱟᱯᱮ ᱟᱴᱠᱟᱣ ᱫᱟᱲᱮ ᱠᱟᱫᱟ? ᱟᱹᱫᱤᱵᱟᱹᱥᱤ ᱥᱮᱸᱜᱮᱞ ᱚᱵᱷᱤᱡᱟᱱ ᱚᱱᱟ ᱠᱟᱛᱷᱟ ᱦᱚᱸᱭ ᱢᱮᱱ ᱠᱟᱜ ᱠᱚᱣᱟ, ᱡᱟᱦᱟᱸ ᱠᱚ ᱟᱨ ᱟᱞᱮᱭᱟᱜ ᱫᱷᱚᱨᱚᱢ ᱥᱛᱷᱟᱱ ᱡᱟᱭᱜᱟ ᱨᱮ ᱟᱯᱮ ᱦᱤᱱᱫᱩ ᱞᱮᱠᱟᱛᱮ ᱡᱟᱦᱟᱸ ᱥᱟᱥᱛᱨᱚ ᱞᱮᱠᱟᱛᱮ ᱡᱟᱦᱟᱸ ᱯᱮ ᱚᱞ ᱦᱚᱪᱚ ᱟᱠᱟᱫ, ᱡᱟᱦᱟᱸ ᱠᱚ ᱟᱨ ᱢᱩᱨᱛᱤ ᱠᱚᱯᱮ ᱵᱟᱥᱟᱣ ᱟᱠᱟᱫ ᱠᱚ, ᱚᱱᱟ ᱠᱚᱫᱚ ᱨᱟᱹᱯᱩᱫ ᱯᱮ, ᱚᱪᱚᱜ ᱯᱮ, ᱵᱟᱝᱠᱷᱟᱱ ᱟᱞᱮ ᱨᱟᱹᱯᱩᱫ ᱛᱮᱞᱮ ᱵᱟᱫᱽᱫᱷᱚᱜᱼᱟ᱾ ᱛᱤᱥᱚᱜ ᱱᱚᱣᱟ ᱠᱟᱛᱷᱟ ᱟᱢᱮᱢ ᱨᱟᱠᱟᱵ ᱟᱠᱟᱫᱟ? ᱞᱟᱹᱭ ᱢᱮ᱾ ᱚᱱᱟ ᱞᱮᱠᱟᱛᱮ ᱡᱟᱦᱟᱸ ᱫᱚ ᱯᱩᱨᱩᱞᱤᱭᱟᱹ ᱡᱮᱞᱟ ᱨᱮ ᱡᱟᱦᱟᱸ ᱫᱚ ᱟᱡᱚᱫᱤᱭᱟᱹ ᱵᱩᱨᱩ ᱵᱚᱱ ᱢᱮᱛᱟᱜ ᱠᱟᱱ, ᱱᱚᱣᱟ ᱨᱮ ᱤᱫᱤ ᱠᱟᱛᱮ ᱡᱟᱦᱟᱸ ᱫᱚ ᱯᱟᱣᱟᱨ ᱯᱨᱚᱡᱮᱠᱴ ᱥᱮ ᱯᱟᱣᱟᱨ ᱯᱞᱟᱱᱴ ᱵᱮᱱᱟᱜ ᱠᱟᱱ ᱛᱟᱦᱮᱸᱫ, ᱱᱚᱣᱟ ᱤᱫᱤ ᱠᱟᱛᱮ ᱦᱚᱸᱭ ᱵᱤᱨᱩᱫᱷ ᱟᱠᱟᱫᱟ᱾ ᱱᱚᱣᱟ ᱠᱟᱛᱷᱟ ᱟᱢ ᱛᱤᱱᱟᱹᱜ ᱮᱢ ᱱᱤᱭᱟᱹ ᱪᱮᱛᱟᱱ ᱨᱮ ᱟᱢᱟᱜ ᱮᱱᱮᱢ ᱢᱮᱱᱟᱜ ᱛᱟᱢᱟ, ᱚᱱᱟ ᱟᱢ ᱞᱟᱹᱭ ᱢᱮ᱾ ᱚᱱᱟ ᱞᱮᱠᱟᱛᱮ ᱱᱚᱣᱟ ᱵᱷᱟᱨᱚᱛ ᱫᱤᱥᱚᱢ ᱨᱮ ᱟᱵᱚᱨᱮᱱ ᱛᱤᱨᱞᱟᱹ ᱦᱚᱯᱚᱱ ᱪᱮᱛᱟᱱ ᱨᱮ ᱛᱤᱱᱟᱹᱜ ᱜᱟᱱ ᱱᱟᱦᱟᱪᱟᱨ ᱦᱩᱭᱩᱜᱚᱜ ᱠᱟᱱ, ᱚᱛᱛᱟᱪᱟᱨ ᱦᱩᱭᱩᱜᱚᱜ ᱠᱟᱱ, ᱚᱱᱟ ᱞᱟᱹᱜᱤᱫ ᱛᱮ ᱟᱢ ᱛᱤᱱᱟᱹᱜ ᱮᱢ ᱨᱚᱲ ᱟᱠᱟᱫᱟ, ᱚᱱᱟ ᱟᱢ ᱞᱟᱹᱭ ᱢᱮ᱾ ᱞᱟᱹᱭ ᱛᱟᱢ, ᱟᱢ ᱱᱤᱭᱟᱹ ᱵᱷᱟᱨᱚᱛ ᱫᱤᱥᱚᱢ ᱨᱮ ᱚᱠᱚᱭ ᱪᱮᱫ ᱮ ᱪᱮᱠᱟ ᱠᱟᱱᱟ, ᱚᱠᱚᱭ ᱵᱟᱭ ᱪᱮᱠᱟ ᱠᱟᱱᱟ, ᱚᱱᱟ ᱠᱚ ᱟᱢ ᱪᱮᱠᱟᱛᱮᱢ ᱩᱥᱠᱩᱨᱮᱫ ᱠᱚᱣᱟ, ᱪᱮᱠᱟᱢ ᱜᱩᱛᱩᱭᱮᱫ ᱠᱚᱣᱟ, ᱚᱱᱟ ᱟᱢ ᱵᱷᱟᱹᱜᱤ ᱥᱟᱺᱦᱤᱡ ᱮᱢ ᱵᱟᱰᱟᱭᱟ᱾ ᱪᱮᱫᱟᱜ ᱥᱮ ᱟᱢ ᱫᱚ ᱚᱠᱚᱭ ᱥᱟᱢᱟᱡᱤᱠ ᱥᱚᱝᱜᱚᱴᱷᱚᱱ ᱢᱟᱲᱟᱝ ᱥᱮᱫ ᱮ ᱪᱟᱞᱟᱜᱼᱟ, ᱩᱱᱠᱩ ᱠᱚ ᱟᱯᱮ ᱚᱨ ᱯᱷᱮᱯᱮᱴ ᱯᱮ ᱵᱟᱰᱟᱭᱟ᱾ ᱪᱮᱫᱟᱜ ᱥᱮ ᱱᱟᱥᱮᱭᱟᱜ ᱫᱤᱱ ᱢᱟᱲᱟᱝ ᱨᱮᱜᱮ ᱵᱚᱱ ᱧᱮᱞ ᱠᱮᱫᱟ ᱡᱮ ᱤᱱᱰᱤᱭᱟ ᱟᱨ ᱯᱟᱠᱤᱥᱛᱟᱱ ᱤᱫᱤ ᱠᱟᱛᱮ ᱟᱹᱰᱤ ᱟᱸᱴ ᱛᱩᱞᱯᱟᱞ ᱨᱟᱠᱟᱵ ᱮᱱᱟ᱾ ᱡᱟᱦᱟᱸ ᱛᱤᱱᱟᱹᱜ ᱛᱩᱞᱯᱟᱞ ᱨᱟᱠᱟᱵ ᱮᱱ, ᱡᱟᱦᱟᱸ ᱛᱤᱱᱟᱹᱜ ᱞᱟᱹᱲᱦᱟᱹᱭ ᱮᱢᱟᱱ ᱦᱩᱭᱮᱱ, ᱚᱱᱟ ᱤᱫᱤ ᱠᱟᱛᱮ ᱛᱤᱱᱟᱹᱜ ᱜᱟᱱ ᱱᱚᱰᱮᱱᱤᱡ ᱥᱚᱨᱠᱟᱨ ᱟᱨ ᱚᱸᱰᱮᱱᱤᱡ ᱥᱚᱨᱠᱟᱨ ᱢᱟᱛᱷᱟ ᱵᱟᱠᱚ ᱜᱷᱟᱢᱟᱣ ᱠᱟᱫᱟ, ᱚᱱᱟ ᱠᱷᱚᱱ ᱵᱟᱹᱲᱛᱤ ᱱᱚᱰᱮᱱ ᱠᱚ ᱢᱤᱰᱤᱭᱟ ᱢᱟᱛᱷᱟ ᱠᱚ ᱜᱷᱟᱢᱟᱣ ᱠᱟᱫᱟ᱾ ᱚᱱᱟ ᱞᱮᱠᱟᱛᱮ ᱟᱵᱚ ᱟᱹᱫᱤᱵᱟᱹᱥᱤ ᱥᱚᱢᱟᱡᱽ ᱨᱮᱦᱚᱸ ᱵᱚᱱ ᱧᱮᱞ ᱞᱮᱠᱷᱟᱡ ᱡᱮ ᱟᱵᱚ ᱥᱚᱢᱟᱡᱽ ᱛᱟᱞᱟᱨᱮ ᱛᱤᱱᱟᱹᱜ ᱜᱟᱱ ᱱᱩᱠᱩ ᱟᱵᱚᱨᱮᱱ ᱥᱟᱢᱟᱡᱤᱠ ᱥᱚᱝᱜᱚᱴᱷᱚᱱ ᱱᱮᱛᱟ ᱠᱚ ᱛᱤᱱᱟᱹᱜ ᱜᱟᱱ ᱵᱚᱦᱚᱜ ᱵᱟᱠᱚ ᱜᱷᱟᱢᱟᱣ ᱫᱟ, ᱚᱱᱟ ᱠᱷᱚᱱ ᱵᱟᱹᱲᱛᱤ ᱠᱤᱪᱷᱩ ᱠᱤᱪᱷᱩ ᱜᱟᱱ ᱢᱤᱰᱤᱭᱟ ᱦᱮᱱᱟᱜ ᱠᱚᱣᱟ, ᱠᱤᱪᱷᱩ ᱠᱤᱪᱷᱩ ᱜᱟᱱ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ ᱱᱚᱝᱠᱟ, ᱩᱱᱠᱩ ᱱᱚᱝᱠᱟ ᱵᱚᱦᱚᱜ ᱠᱚ ᱜᱷᱟᱢᱟᱣ ᱫᱟ ᱡᱮ ᱟᱠᱚ ᱡᱟᱛᱮ ᱟᱠᱚᱣᱟᱜ ᱥᱳᱥᱟᱞ ᱢᱤᱰᱤᱭᱟ ᱥᱮ ᱟᱠᱚᱣᱟᱜ ᱤᱭᱩᱴᱩᱵᱽ ᱪᱮᱱᱮᱞ ᱯᱨᱚᱢᱳᱴᱚᱜ ᱛᱟᱠᱚ, ᱚᱱᱟ ᱠᱷᱟᱹᱛᱤᱨ ᱛᱮ ᱱᱚᱝᱠᱟᱱ ᱠᱟᱛᱷᱟ ᱠᱚ ᱨᱚᱨᱚᱲ ᱠᱟᱱᱟ ᱟᱨ ᱱᱚᱝᱠᱟ ᱠᱟᱛᱷᱟ ᱠᱚ ᱞᱟᱹᱭ ᱵᱟᱲᱟᱭᱮᱫᱟ ᱱᱤᱭᱟᱹ ᱥᱳᱥᱟᱞ ᱢᱤᱰᱤᱭᱟ ᱛᱟᱞᱟᱨᱮ᱾ ᱛᱚ ᱱᱚᱝᱠᱟᱱ ᱦᱚᱲ ᱫᱚ ᱚᱱᱟ ᱵᱟᱡᱟᱨ ᱥᱟᱦᱟᱨ ᱨᱮ᱾ ᱛᱚ ᱱᱚᱜᱼᱚ ᱱᱚᱝᱠᱟ ᱠᱷᱟᱹᱛᱤᱨ ᱛᱮᱜᱮ ᱟᱵᱚᱨᱮᱱ ᱦᱚᱲ ᱫᱚ ᱡᱟᱦᱟᱸ ᱢᱟᱱ ᱛᱟᱦᱟᱸ ᱠᱚ ᱫᱟᱞ ᱜᱚᱡᱮᱫ ᱠᱚᱣᱟ, ᱡᱟᱦᱟᱸ ᱢᱟᱱ ᱛᱟᱦᱟᱸ ᱠᱚ ᱟᱛᱟᱨ ᱜᱚᱡᱮᱫ ᱠᱚᱣᱟ᱾ ᱦᱚᱸᱜᱼᱚ ᱱᱚᱝᱠᱟᱱ ᱦᱚᱲ ᱜᱮ᱾ ᱛᱚ ᱱᱚᱝᱠᱟᱱ ᱦᱚᱲ ᱫᱚ ᱧᱮᱞ ᱩᱪᱤᱛ ᱞᱟᱹᱠᱛᱤᱜ ᱠᱟᱱᱟ, ᱪᱮᱫᱟᱜ ᱥᱮ ᱱᱩᱠᱩ ᱫᱚ ᱵᱮᱥᱴ ᱦᱚᱲ ᱫᱚᱠᱚ ᱵᱟᱝ ᱠᱟᱱᱟ᱾ ᱪᱮᱫᱟᱜ ᱥᱮ ᱱᱩᱠᱩ ᱦᱚᱲ ᱫᱚ ᱥᱚᱢᱟᱡᱽ ᱥᱩᱫᱷᱟᱹᱨ ᱥᱮᱫ ᱡᱩᱫᱤᱢ ᱠᱟᱛᱷᱟᱭᱟ, ᱩᱱᱠᱩ ᱥᱚᱢᱟᱡᱽ ᱵᱟᱹᱲᱤᱡ ᱥᱮᱫ ᱥᱚᱵ ᱥᱚᱢᱚᱭ ᱠᱚ ᱠᱟᱛᱷᱟ ᱤᱫᱤ ᱠᱟᱫᱟ᱾ ᱛᱚ ᱱᱚᱝᱠᱟᱱ ᱦᱚᱲ ᱧᱮᱞ ᱩᱛᱟᱹᱨ ᱞᱟᱹᱠᱛᱤᱜ ᱠᱟᱱᱟ, ᱪᱮᱫᱟᱜ ᱥᱮ ᱱᱩᱠᱩ ᱫᱚ ᱵᱮᱥ ᱫᱚ ᱵᱟᱠᱚ ᱠᱟᱹᱢᱤ ᱥᱮᱫ ᱫᱚ ᱵᱟᱠᱚ ᱜᱚᱲᱚᱜᱼᱟ, ᱢᱮᱱᱠᱷᱟᱱ ᱵᱟᱹᱲᱤᱡ ᱥᱮᱫ ᱫᱚ ᱟᱹᱰᱤ ᱟᱸᱴ ᱵᱟᱹᱲᱛᱤ ᱠᱚ ᱜᱚᱲᱚᱜᱼᱟ᱾ ᱟᱨ ᱵᱟᱰᱟᱭ ᱜᱮ ᱵᱟᱹᱱᱩᱜ ᱛᱟᱠᱚᱣᱟ ᱡᱮ ᱚᱠᱟ ᱠᱟᱱᱟ ᱵᱮᱥ, ᱚᱠᱟ ᱠᱟᱱᱟ ᱵᱟᱹᱲᱤᱡ᱾ ᱛᱚ ᱴᱷᱤᱠ ᱜᱮᱭᱟ ᱜᱟᱛᱮ ᱟᱨ ᱵᱚᱭᱦᱟ ᱠᱚ, ᱟᱨᱦᱚᱸ ᱵᱚᱱ ᱧᱮᱞ ᱛᱟᱭᱟ ᱱᱩᱭᱟᱜ ᱪᱮᱫ ᱠᱚ ᱤᱫᱤ ᱠᱟᱛᱮ ᱵᱷᱟᱥᱚᱱ ᱟᱠᱟᱫᱟ, ᱚᱱᱟ ᱠᱚᱨᱮᱱᱟᱜ ᱩᱲᱤ ᱩᱲᱯᱟ ᱡᱚᱵᱟᱵ ᱵᱚᱱ ᱮᱢᱟᱭᱟ᱾ ᱛᱚ ᱴᱷᱤᱠ ᱜᱮᱭᱟ, ᱡᱚᱲᱟᱣ ᱨᱮ ᱛᱟᱦᱮᱱ ᱛᱟᱵᱚᱱ ᱯᱮ ᱥᱟᱱᱟᱢ ᱵᱚᱭᱦᱟ᱾ ᱟᱨ ᱵᱟᱠᱷᱟᱱ ᱫᱚ ᱢᱟᱹᱡᱷᱤ ᱢᱟᱯᱟᱹᱡᱷᱤ ᱯᱟᱨᱜᱟᱱᱟ ᱠᱚ ᱛᱟᱞᱟᱨᱮ ᱡᱟᱦᱟᱸ ᱡᱟᱭᱜᱟ ᱨᱮᱠᱚ ᱛᱷᱩᱠᱟᱹᱢᱟ, ᱚᱱᱟ ᱡᱟᱭᱜᱟ ᱨᱮ ᱟᱠᱚᱣᱟᱜ ᱵᱤᱪᱟᱹᱨ ᱢᱤᱫ ᱟᱪᱟᱨ ᱢᱤᱫ ᱦᱩᱭᱩᱜᱼᱟ᱾ ᱥᱟᱞᱠᱷᱟᱱ ᱦᱟᱲᱟᱢ ᱚᱠᱟ ᱡᱟᱭᱜᱟ ᱨᱮ ᱤᱫᱤᱭᱮᱫ ᱠᱚᱣᱟᱭ, ᱚᱠᱟ ᱴᱷᱟᱶ ᱨᱮ ᱤᱫᱤᱭᱮᱫ ᱠᱚᱣᱟᱭ, ᱪᱮᱫ ᱮ ᱞᱟᱹᱭ ᱟᱠᱚ ᱠᱟᱱᱟ, ᱪᱮᱫ ᱠᱚ ᱮᱭᱟ ᱞᱩᱲᱩ, ᱟᱢ ᱢᱟᱹᱡᱷᱤ ᱯᱟᱨᱜᱟᱱᱟᱣᱟᱜ ᱠᱟᱛᱷᱟ ᱟᱢ ᱟᱸᱡᱚᱢ ᱥᱟᱱᱟᱭᱮᱫ ᱢᱮᱭᱟ? ᱢᱟᱹᱡᱷᱤ ᱯᱟᱨᱜᱟᱱᱟᱜ ᱠᱟᱛᱷᱟᱢ ᱟᱢ ᱞᱟᱹᱞᱟᱹᱭ ᱥᱟᱱᱟᱭᱮᱫ ᱢᱮᱭᱟ? ᱢᱟᱹᱡᱷᱤ ᱯᱟᱨᱜᱟᱱᱟ ᱟᱢᱮᱢ ᱵᱩᱡᱷᱟᱹᱣ ᱠᱚᱢ ᱢᱮᱱᱫᱟ? ᱟᱢ ᱡᱮᱢ ᱡᱩᱫᱤ ᱢᱟᱹᱡᱷᱤ ᱯᱟᱨᱜᱟᱱᱟ ᱠᱟᱱᱟ, ᱟᱢ ᱢᱟᱹᱡᱷᱤ ᱯᱟᱨᱜᱟᱱᱟ ᱦᱩᱭ ᱠᱟᱛᱮ ᱪᱮᱫ ᱮᱢ ᱠᱟᱹᱢᱤ ᱟᱠᱟᱫᱟ? ᱟᱢ ᱪᱮᱫ ᱮᱢ ᱠᱟᱹᱢᱤ ᱟᱠᱟᱫᱟ ᱢᱟᱹᱡᱷᱤ ᱯᱟᱨᱜᱟᱱᱟ ᱤᱫᱤ ᱠᱟᱛᱮ? ᱡᱷᱟᱲᱠᱷᱚᱸᱰ ᱨᱮ ᱨᱟᱡᱽ ᱵᱷᱟᱥᱟᱢ ᱪᱟᱹᱞᱩ ᱦᱚᱪᱚ ᱟᱠᱟᱫᱟ? ᱥᱟᱱᱛᱟᱞᱤ ᱵᱷᱟᱥᱟᱢ ᱮᱭᱤᱴ ᱥᱤᱰᱩᱞ ᱦᱚᱪᱚ ᱟᱠᱟᱫᱟ ᱟᱢ? ᱟᱢ ᱢᱟ ᱢᱟᱹᱡᱷᱤ ᱯᱟᱨᱜᱟᱱᱟ ᱦᱩᱭ ᱠᱟᱛᱮ ᱢᱤᱫᱴᱮᱡ ᱟᱣᱟᱡᱽ ᱵᱟᱢ ᱨᱟᱠᱟᱵ ᱫᱟᱲᱮᱭᱟᱜ ᱠᱟᱱ᱾ ᱟᱵᱚᱨᱮᱱ ᱛᱤᱨᱞᱟᱹ ᱦᱚᱯᱚᱱ ᱠᱚ ᱱᱟᱦᱟᱪᱟᱨᱚᱜ ᱠᱟᱱᱟ, ᱡᱟᱦᱟᱸ ᱨᱮ ᱟᱵᱚᱨᱮᱱ ᱛᱤᱨᱞᱟᱹ ᱦᱚᱯᱚᱱ ᱡᱩᱫᱤ ᱠᱚ ᱱᱟᱦᱟᱪᱟᱨᱮᱫ ᱠᱚ ᱠᱟᱱ ᱠᱷᱟᱡ, ᱚᱠᱚᱭ ᱱᱟᱦᱟᱪᱟᱨᱤᱡ ᱦᱚᱲ ᱜᱮ ᱩᱱᱤ ᱜᱮ 4 ᱞᱟᱠᱷ ᱴᱟᱠᱟᱭ ᱧᱟᱢ ᱮᱫᱟ, ᱩᱱᱤ ᱜᱮ ᱯᱷᱮᱨ ᱥᱚᱨᱠᱟᱨᱤ ᱜᱚᱵᱷᱚᱨᱱᱢᱮᱱᱴ ᱪᱟᱹᱠᱨᱤᱭ ᱧᱟᱢ ᱮᱫᱟ᱾ ᱪᱮᱫ ᱞᱮᱠᱟᱛᱮᱢ ᱧᱟᱢ ᱦᱚᱪᱚᱭᱟ? ᱪᱮᱫ ᱞᱮᱠᱟᱱ ᱯᱟᱨᱜᱟᱱᱟ ᱠᱟᱱᱟᱢ ᱟᱢ ᱫᱚ? ᱪᱮᱫ ᱞᱮᱠᱟᱱ ᱢᱟᱹᱡᱷᱤ ᱯᱟᱨᱜᱟᱱᱟ ᱵᱮᱵᱚᱥᱛᱷᱟ ᱨᱮᱢ ᱟᱢ ᱫᱚ ᱡᱤᱣᱮᱫ ᱦᱮᱱᱟᱜ ᱢᱮᱭᱟ? ᱟᱢ ᱢᱟ ᱥᱟᱹᱨᱤ ᱜᱮ ᱮᱠᱫᱚᱢ ᱥᱟᱱᱛᱟᱲᱮᱢ ᱞᱟᱹᱭᱚᱜᱚᱜ ᱠᱟᱱ, ᱴᱷᱤᱠ ᱜᱮᱭᱟᱢ ᱥᱟᱱᱛᱟᱲ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱹᱫᱤᱵᱟᱹᱥᱤ ᱫᱚᱭ ᱵᱟᱝ ᱠᱟᱱᱟ, ᱟᱢ ᱠᱟᱱ ᱜᱮᱭᱟᱢ ᱥᱟᱱᱛᱟᱲ᱾ ᱢᱟ ᱟᱢ ᱞᱟᱹᱭ ᱢᱮ, ᱟᱢ ᱥᱟᱱᱛᱟᱲ ᱦᱩᱭ ᱠᱟᱛᱮ ᱪᱮᱫᱟᱜ ᱟᱵᱚᱨᱮᱱ ᱛᱤᱨᱞᱟᱹ ᱦᱚᱯᱚᱱ ᱠᱚ ᱱᱟᱦᱟᱪᱟᱨᱚᱜ ᱠᱟᱱᱟ? ᱩᱱᱠᱩ ᱛᱤᱨᱞᱟᱹ ᱦᱚᱯᱚᱱ ᱱᱟᱦᱟᱪᱟᱨᱤᱡ ᱫᱚ ᱪᱮᱫ ᱮ ᱪᱤᱠᱟᱹᱭᱱᱟ ᱵᱟᱭ ᱪᱤᱠᱟᱹᱭᱱᱟ, ᱪᱤᱠᱟᱹ ᱦᱚᱪᱚᱣᱟᱱᱮ, ᱢᱮᱱᱠᱷᱟᱱ ᱚᱠᱚᱭ ᱱᱟᱦᱟᱪᱟᱨᱤᱡ ᱠᱟᱱᱟᱭ ᱩᱱᱤ ᱜᱮ ᱟᱢ ᱫᱚ ᱪᱤᱠᱟᱹᱛᱮ 4 ᱞᱟᱠᱷ ᱴᱟᱠᱟ ᱮᱢ ᱠᱟᱛᱮ ᱢᱤᱫᱴᱮᱡ ᱟᱨᱦᱚᱸ ᱥᱚᱨᱠᱟᱨᱤ ᱜᱚᱵᱷᱚᱨᱱᱢᱮᱱᱴ ᱪᱟᱹᱠᱨᱤᱢ ᱮᱢᱟᱭ ᱠᱟᱱᱟ? ᱚᱱᱟ ᱟᱢ ᱞᱟᱹᱭ ᱢᱮ᱾ ᱪᱮᱫ ᱞᱮᱠᱟᱱ ᱯᱟᱨᱜᱟᱱᱟ ᱟᱨ ᱢᱟᱹᱡᱷᱤ ᱠᱟᱱᱟᱢ ᱟᱢ ᱫᱚ? ᱟᱛᱳ ᱨᱮᱱ ᱦᱚᱲ ᱵᱟᱢ ᱵᱩᱡᱷᱟᱹᱣ ᱫᱟᱲᱮᱭᱟᱠᱚ ᱠᱟᱱᱟ ᱟᱵᱚᱣᱟᱜ ᱪᱮᱫ ᱫᱚᱨᱠᱟᱨ ᱞᱟᱹᱠᱛᱤ ᱦᱮᱱᱟᱜᱼᱟ᱾ ᱟᱵᱚᱨᱮᱱ ᱜᱤᱫᱽᱨᱟᱹ ᱪᱮᱫᱟᱜ 5 ᱥᱮᱨᱢᱟ ᱮᱴᱟᱜ ᱟᱭᱳ ᱟᱲᱟᱝ ᱛᱮ ᱪᱮᱪᱮᱫ ᱞᱟᱹᱜᱤᱫ ᱠᱚ ᱰᱨᱚᱯ ᱟᱣᱩᱴᱚᱜ ᱠᱟᱱ ᱛᱟᱵᱚᱱᱟ? ᱪᱮᱫᱟᱜ ᱟᱵᱚᱨᱮᱱ ᱜᱤᱫᱽᱨᱟᱹ ᱢᱟᱲᱟᱝ ᱥᱮᱫ ᱵᱟᱠᱚ ᱪᱟᱞᱟᱣ ᱫᱟᱲᱮᱭᱟᱜ ᱠᱟᱱᱟ? ᱪᱮᱫᱟᱜ ᱥᱮ ᱪᱮᱫᱟᱜ ᱟᱵᱚᱨᱮᱱ ᱜᱤᱫᱽᱨᱟᱹ DM, SP, ᱪᱮᱫᱟᱜ ᱟᱵᱚᱨᱮᱱ ᱜᱤᱫᱽᱨᱟᱹ ᱠᱟᱞᱮᱠᱴᱚᱨ ᱟᱨ ᱩᱠᱤᱞ ᱤᱧᱡᱤᱱᱤᱭᱟᱨ ᱵᱟᱠᱚ ᱵᱮᱱᱟᱜ ᱠᱟᱱᱟ? ᱚᱱᱟ ᱟᱢ ᱞᱟᱹᱭ ᱢᱮ᱾ ᱪᱮᱫ ᱞᱮᱠᱟᱱ ᱢᱟᱹᱡᱷᱤ ᱯᱟᱨᱜᱟᱱᱟ ᱨᱮ ᱟᱢ ᱵᱟᱧᱪᱟᱣ ᱢᱮᱱᱟᱜ ᱢᱮᱭᱟ? ᱱᱤᱭᱟᱹ ᱠᱚ ᱵᱤᱪᱟᱹᱨ ᱫᱚ ᱪᱮᱫᱟᱜ ᱵᱟᱝ ᱦᱤᱡᱩᱜᱚᱜ ᱠᱟᱱ ᱛᱟᱢᱟ? ᱚᱱᱟ ᱟᱢ ᱞᱟᱹᱭ ᱢᱮ᱾